ᱡᱚᱭ ᱢᱟᱹᱥᱤ, ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ᱾ ᱟᱥᱟᱧ ᱯᱟᱥᱮᱡ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱱᱤᱭᱟᱹ ᱦᱤᱞᱳᱜ ᱤᱧ ᱦᱚᱸ ᱱᱟᱯᱟᱭ ᱜᱮ ᱢᱮᱱᱟᱹᱧᱟ ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ ᱛᱮ᱾ ᱛᱚᱵᱮ ᱛᱮᱦᱮᱧ ᱵᱚᱱ ᱜᱟᱯᱟᱞᱢᱟᱨᱟᱣᱟ ᱫᱟᱱ ᱵᱤᱥᱚᱭ ᱛᱮ᱾ ᱫᱩᱞᱟᱹᱲᱤᱭᱟᱹ ᱠᱚ, ᱛᱮᱦᱮᱧ ᱵᱚᱱ ᱜᱟᱯᱟᱞᱢᱟᱨᱟᱣᱟ ᱫᱟᱱ ᱵᱤᱥᱚᱭ ᱛᱮ᱾ ᱥᱚᱥᱛᱚᱨ ᱠᱷᱚᱱ ᱵᱚᱱ ᱧᱮᱞᱟ ᱛᱮᱦᱮᱧ ᱢᱟᱛᱷᱟᱭ ᱵᱷᱟᱹᱜᱤ ᱥᱚᱢᱵᱟᱫ ᱚᱞ ᱟᱠᱟᱱ 6 ᱦᱟᱹᱴᱤᱧ ᱨᱮᱭᱟᱜ 1 ᱠᱟᱹᱞᱤ ᱠᱷᱚᱱ 4 ᱠᱟᱹᱞᱤ ᱫᱷᱟᱹᱵᱤᱡ ᱵᱚᱱ ᱧᱮᱞᱟ᱾ ᱚᱸᱰᱮ ᱫᱟᱱ ᱵᱤᱥᱚᱭ ᱛᱮ ᱚᱞ ᱠᱟᱱᱟ, ᱟᱨ ᱫᱟᱱ ᱪᱮᱫ ᱞᱮᱠᱟ ᱮᱢᱚᱜ ᱡᱟᱹᱨᱩᱲᱟ, ᱚᱱᱟ ᱠᱚ ᱵᱤᱥᱚᱭ ᱛᱮ ᱚᱞ ᱠᱟᱱᱟ᱾ ᱚᱱᱟ ᱠᱚ ᱛᱷᱚᱲᱟ ᱵᱚᱱ ᱜᱟᱯᱟᱞᱢᱟᱨᱟᱣᱟ᱾ ᱱᱤᱭᱟᱹ ᱠᱚ ᱚᱠᱛᱮ ᱨᱮᱵᱚᱱ ᱧᱮᱞ ᱞᱮᱠᱷᱟᱱ ᱮᱱ ᱦᱚᱲᱟᱜ ᱤᱱᱠᱟᱢ ᱟᱹᱰᱤ ᱡᱟᱹᱥᱛᱤ ᱜᱮᱭᱟ, ᱮᱱ ᱢᱮᱠᱥᱤᱢᱟᱢ ᱡᱟᱹᱥᱛᱤ ᱜᱮᱭᱟ, ᱢᱟᱱᱮ ᱟᱹᱛᱩ ᱨᱮᱫᱚ ᱠᱚᱢ ᱜᱮᱭᱟ, ᱢᱮᱱᱠᱷᱟᱱ ᱴᱟᱣᱩᱱ ᱠᱚᱨᱮ ᱫᱚ ᱡᱟᱹᱥᱛᱤ ᱜᱮᱭᱟ᱾ ᱢᱮᱱᱠᱷᱟᱱ ᱫᱟᱱ ᱦᱚᱲ ᱟᱹᱰᱤ ᱠᱚᱢ ᱠᱚ ᱫᱟᱱ ᱮᱫᱟ᱾ ᱟᱨ ᱤᱧ ᱫᱩᱧ ᱢᱮᱱᱟ, ᱫᱟᱱ ᱡᱟᱹᱨᱩᱲᱟ᱾ ᱯᱨᱚᱵᱷᱩ ᱡᱤᱥᱩ ᱢᱟᱹᱥᱤ ᱢᱤᱫᱴᱮᱱ ᱠᱟᱛᱷᱟᱭ ᱢᱮᱱ ᱠᱟᱜᱼᱟ, ᱵᱟᱹᱲᱛᱤ ᱠᱟᱨᱛᱮ ᱤᱥᱟᱹᱭ ᱦᱚᱲᱤᱧ ᱢᱮᱛᱟ ᱵᱚᱱ ᱠᱟᱱᱟ, ᱮᱢᱚᱜ ᱢᱮ ᱟᱫᱚᱢ ᱮᱢ ᱦᱚᱪᱚᱜᱼᱟ᱾ ᱡᱩᱫᱤ ᱟᱵᱚ ᱵᱟᱵᱚᱱ ᱫᱟᱱ ᱠᱷᱟᱱ, ᱵᱟᱵᱚᱱ ᱮᱢᱚᱜ ᱠᱷᱟᱱ, ᱪᱮᱠᱟ ᱛᱮᱵᱚᱱ ᱮᱢᱚᱜᱼᱟ? ᱱᱚᱣᱟ ᱢᱤᱫᱴᱮᱱ ᱠᱟᱛᱷᱟ ᱠᱟᱱᱟ᱾ ᱟᱨ ᱤᱱᱟᱹ ᱥᱟᱶ ᱥᱟᱶᱛᱮ ᱱᱚᱰᱮ ᱫᱟᱱ ᱪᱮᱫ ᱞᱮᱠᱟ ᱮᱢᱚᱜ ᱡᱟᱹᱨᱩᱲᱟ, ᱚᱱᱟ ᱠᱚ ᱰᱤᱥᱤᱯᱞᱤᱱ ᱢᱮᱱᱟᱜᱼᱟ ᱱᱚᱰᱮ ᱥᱚᱫᱚᱨ ᱠᱟᱱᱟ᱾ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ ᱨᱮᱭᱟᱜ 1 ᱠᱟᱹᱞᱤ ᱠᱷᱚᱱ 4 ᱠᱟᱹᱞᱤ ᱫᱷᱟᱹᱵᱤᱡ ᱟᱵᱚ ᱵᱚᱱ ᱯᱟᱲᱦᱟᱣ ᱞᱮᱠᱷᱟᱱ, ᱡᱮᱱᱮᱵᱟ ᱟᱹᱰᱤ ᱫᱤᱱ ᱚᱠᱛᱮ ᱨᱮ, ᱥᱮᱫᱟᱭ ᱚᱠᱛᱮ ᱨᱮ, ᱢᱮᱱ ᱞᱮᱠᱷᱟᱱ ᱡᱤᱥᱩ ᱢᱟᱹᱥᱤ ᱛᱟᱦᱮᱸ ᱠᱟᱱ ᱚᱠᱛᱮ ᱨᱮ ᱫᱚ ᱩᱱᱠᱩ ᱯᱷᱟᱨᱩᱥᱤ, ᱥᱟᱫᱩᱠᱤ ᱩᱱᱠᱩ ᱠᱚ ᱛᱟᱦᱮᱱ ᱠᱟᱱ ᱛᱟᱦᱮᱸ ᱠᱟᱱᱟ᱾ ᱟᱨ ᱩᱱᱠᱩ ᱫᱚ ᱱᱚᱣᱟ ᱫᱷᱟᱨᱟ ᱠᱚ ᱮᱢᱮᱫ ᱠᱟᱱ ᱛᱟᱦᱮᱱᱟ ᱫᱟᱱ ᱫᱚ, ᱮᱠᱟ ᱫᱟᱱ ᱮᱢᱮᱫ ᱠᱟᱱ ᱛᱟᱦᱮᱱᱟᱠᱚ᱾ ᱟᱹᱰᱤ ᱠᱤᱥᱟᱹᱬ ᱠᱤᱥᱟᱹᱬ ᱦᱚᱲ ᱠᱚ ᱛᱟᱦᱮᱸ ᱠᱟᱱᱟ, ᱟᱹᱰᱤ ᱴᱟᱠᱟ ᱯᱚᱭᱥᱟ ᱦᱚᱲ ᱠᱚ ᱛᱟᱦᱮᱸ ᱠᱟᱱᱟ, ᱞᱟᱹᱴᱩ ᱞᱟᱹᱴᱩ ᱢᱟᱹᱞᱤᱠ ᱠᱚ ᱛᱟᱦᱮᱸ ᱠᱟᱱᱟ, ᱮᱢᱮᱫ ᱠᱟᱱ ᱛᱟᱦᱮᱱᱟᱠᱚ ᱫᱟᱱ᱾ ᱢᱮᱱᱠᱷᱟᱱ ᱱᱚᱣᱟ ᱫᱷᱟᱨᱟ ᱠᱚ ᱮᱢᱮᱫ ᱠᱟᱱ ᱛᱟᱦᱮᱱᱟ, ᱮᱠᱟ ᱮᱢᱚᱜ ᱞᱟᱦᱟᱨᱮ ᱩᱱᱠᱩ ᱫᱚ ᱮᱠᱟ ᱢᱤᱣᱡᱤᱠ ᱠᱚ ᱞᱟᱜᱟᱣᱮᱫ ᱠᱟᱱ ᱛᱟᱦᱮᱱᱟ, ᱚᱱᱟ ᱛᱩᱨᱤ ᱠᱚ ᱚᱨᱚᱝᱮᱫ ᱠᱟᱱ ᱛᱟᱦᱮᱸ ᱠᱟᱱᱟ ᱮᱢᱚᱜ ᱞᱟᱦᱟᱨᱮ, ᱡᱮ ᱮᱢ ᱫᱟᱹᱧ ᱢᱮᱱᱛᱮ, ᱡᱮᱢᱚᱱ ᱥᱟᱱᱟᱢ ᱦᱚᱲ ᱠᱚ ᱵᱟᱰᱟᱭ ᱡᱮ ᱱᱩᱭ ᱫᱚ ᱫᱟᱱᱮ ᱮᱢ ᱫᱟ ᱢᱮᱱᱛᱮ᱾ ᱟᱨ ᱮᱢᱚᱜ ᱞᱟᱦᱟᱨᱮ ᱩᱱᱠᱩ ᱚᱱᱟ ᱠᱚᱠᱚ ᱪᱤᱠᱟᱹᱭᱮᱫ ᱠᱟᱱ ᱛᱟᱦᱮᱸ ᱠᱟᱱᱟ, ᱡᱮᱢᱚᱱ ᱦᱚᱲ ᱠᱚ ᱵᱟᱰᱟᱭ ᱡᱮ ᱤᱧ ᱫᱚᱧ ᱮᱢ ᱠᱮᱫᱟ᱾ ᱟᱨ ᱦᱚᱲ ᱴᱷᱮᱱ ᱠᱷᱚᱱ ᱩᱱᱠᱩ ᱫᱚ ᱢᱤᱫᱴᱮᱡ ᱡᱤᱱᱤᱥ ᱠᱚ ᱟᱥᱚᱜ ᱠᱟᱱ ᱛᱟᱦᱮᱸ ᱠᱟᱱᱟ, ᱡᱤᱥᱩ ᱢᱟᱹᱥᱤ ᱫᱚ ᱚᱱᱟᱭ ᱵᱟᱰᱟᱭ ᱠᱟᱱ ᱛᱟᱦᱮᱸ ᱠᱟᱱᱟ, ᱡᱮ ᱥᱟᱨᱦᱟᱣ, ᱡᱮ ᱟᱹᱰᱤ ᱢᱚᱡᱽ ᱮ ᱫᱟᱱ ᱠᱮᱫᱟ, ᱩᱱᱤ ᱫᱚ ᱟᱭᱢᱟ ᱰᱷᱮᱨᱮ ᱫᱟᱱ ᱠᱮᱫᱟ, ᱩᱱᱤ ᱫᱚ ᱱᱤᱱᱟᱹᱜ ᱮ ᱫᱟᱱ ᱠᱮᱫᱟ, ᱩᱱᱤ ᱫᱚ ᱩᱱᱟᱹᱜ ᱮ ᱫᱟᱱ ᱠᱮᱫᱟ᱾ ᱚᱱᱠᱟ ᱦᱚᱲ ᱴᱷᱮᱱ ᱠᱷᱚᱱ, ᱢᱟᱱᱮ, ᱦᱚᱲᱟᱜ ᱢᱚᱱ ᱡᱮᱢᱚᱱ ᱚᱱᱠᱟ ᱦᱩᱫᱤᱥ ᱡᱮ ᱟᱹᱰᱤ ᱵᱷᱟᱹᱜᱟᱱ ᱜᱮᱭᱟᱭ, ᱟᱹᱰᱤ ᱢᱚᱡᱽ ᱜᱮᱭᱟᱭ, ᱟᱭᱢᱟ ᱰᱷᱮᱨᱮ ᱫᱟᱱ ᱠᱮᱫᱟ, ᱚᱱᱠᱟ ᱡᱮᱢᱚᱱ ᱦᱚᱲ ᱠᱚ ᱦᱩᱫᱤᱥ, ᱚᱱᱟ ᱧᱩᱛᱩᱢ ᱛᱮ, ᱚᱱᱟ ᱤᱭᱟᱹᱛᱮ ᱩᱱᱠᱩ ᱫᱚ ᱦᱚᱲ ᱴᱷᱮᱱ ᱠᱷᱚᱱ, ᱦᱚᱲ ᱴᱷᱮᱱ ᱧᱮᱞ ᱦᱚᱪᱚ ᱞᱟᱹᱜᱤᱫ ᱥᱮ ᱩᱫᱩᱜᱚᱜ ᱞᱟᱹᱜᱤᱫ ᱚᱱᱟ ᱫᱟᱱ ᱮᱢᱚᱜ ᱞᱟᱦᱟᱨᱮ, ᱫᱟᱱ ᱫᱚ ᱰᱷᱮᱨ ᱰᱷᱮᱨ ᱠᱚ ᱫᱟᱱᱮᱫ ᱠᱟᱱ ᱛᱟᱦᱮᱱᱟ, ᱢᱮᱱᱠᱷᱟᱱ ᱮᱢᱚᱜ ᱞᱟᱦᱟᱨᱮ ᱩᱱᱠᱩ ᱫᱚ ᱚᱱᱟ ᱛᱩᱨᱤ ᱠᱚ ᱚᱨᱚᱝᱮᱫ ᱠᱟᱱ ᱛᱟᱦᱮᱱᱟ᱾ ᱵᱟᱝᱢᱟᱧ ᱮᱢ ᱫᱟ ᱢᱮᱱᱛᱮ, ᱟᱹᱰᱤ ᱰᱷᱮᱨᱤᱧ ᱮᱢ ᱫᱟ ᱢᱮᱱᱛᱮ, ᱡᱚᱛᱚ ᱦᱚᱲ ᱠᱷᱚᱱ ᱵᱟᱹᱲᱛᱤᱧ ᱮᱢ ᱫᱟ ᱢᱮᱱᱛᱮ, ᱩᱱᱠᱩ ᱫᱚ ᱥᱯᱮᱥᱟᱞᱤ ᱚᱱᱟ ᱠᱚ ᱚᱨᱚᱝᱮᱫ ᱠᱟᱱ ᱛᱟᱦᱮᱱᱟ ᱮᱢᱚᱜ ᱞᱟᱦᱟᱨᱮ, ᱡᱮ ᱤᱧ ᱫᱚ ᱥᱯᱮᱥᱟᱞ ᱫᱟᱱ, ᱢᱟᱱᱮ ᱟᱹᱰᱤ ᱡᱟᱹᱥᱛᱤᱧ ᱮᱢᱮᱫ ᱠᱟᱱ ᱛᱟᱦᱮᱸ ᱠᱟᱱᱟ᱾ ᱚᱱᱟ ᱩᱱᱠᱩ ᱫᱚ ᱩᱫᱩᱜᱚᱜ ᱟᱹᱰᱤ ᱛᱟᱹᱯᱤᱥ ᱛᱟᱦᱮᱸ ᱠᱟᱱ ᱛᱟᱠᱚᱣᱟ᱾ ᱱᱚᱣᱟ ᱫᱚ ᱡᱤᱥᱩ ᱢᱟᱹᱥᱤ ᱵᱟᱭ ᱠᱩᱥᱤᱭᱟᱜ ᱠᱟᱱ ᱛᱟᱦᱮᱸ ᱠᱟᱱᱟ᱾ ᱟᱨ ᱚᱱᱟ ᱫᱚ ᱮᱜᱮᱱᱥᱴ ᱜᱮ ᱛᱟᱦᱮᱸ ᱠᱟᱱᱟ᱾ ᱡᱤᱥᱩ ᱢᱟᱹᱥᱤ ᱫᱚ ᱮᱠᱫᱚᱢ ᱚᱱᱟ ᱫᱚ ᱵᱟᱭ ᱠᱩᱥᱤᱭᱟᱜ ᱠᱟᱱ ᱛᱟᱦᱮᱸ ᱠᱟᱱᱟ᱾ ᱟᱨ ᱡᱤᱥᱩ ᱢᱟᱹᱥᱤ ᱚᱱᱟ ᱵᱟᱭ ᱠᱩᱥᱤᱭᱟᱜ ᱠᱟᱱ ᱛᱟᱦᱮᱱ ᱛᱮᱜᱮ ᱡᱤᱥᱩ ᱢᱟᱹᱥᱤ ᱢᱤᱫᱴᱮᱱ ᱠᱟᱛᱷᱟᱭ ᱢᱮᱱ ᱠᱮᱫᱟ, ᱡᱩᱫᱤ ᱟᱢᱮᱢ ᱮᱢᱮᱫ ᱠᱟᱱ ᱠᱷᱟᱡ ᱫᱟᱱ, ᱡᱮᱢᱚᱱ ᱡᱚᱡᱚᱢ ᱛᱤ ᱛᱮᱢ ᱮᱢᱮᱫ ᱠᱟᱱ ᱠᱷᱟᱱ ᱞᱮᱸᱜᱟ ᱛᱤ ᱦᱚᱸ ᱟᱢᱟᱜ ᱵᱟᱭ ᱵᱟᱰᱟᱭ ᱛᱤᱭᱟᱹᱜ ᱡᱮ ᱫᱟᱱᱮᱢ ᱮᱢ ᱠᱮᱫᱟ ᱢᱮᱱᱛᱮ᱾ ᱟᱢᱟᱜ ᱫᱟᱱ ᱚᱠᱟᱴᱟᱜ ᱮᱢ ᱮᱢᱮᱫ ᱠᱟᱱ, ᱚᱱᱟ ᱫᱚ ᱡᱮᱢᱚᱱ ᱪᱩᱠᱩ ᱨᱮᱜᱮ ᱛᱟᱦᱮᱱ᱾ ᱡᱤᱥᱩ ᱢᱟᱹᱥᱤᱭᱟᱜ ᱫᱚ ᱱᱚᱣᱟ ᱠᱟᱛᱷᱟ ᱠᱟᱱᱟ᱾ ᱡᱩᱫᱤᱢ ᱮᱢᱮᱫ ᱠᱟᱱ ᱠᱷᱟᱡ, ᱡᱮᱢᱚᱱ ᱟᱢᱟᱜ ᱫᱟᱱ ᱪᱩᱠᱩ ᱨᱮᱜᱮ ᱛᱟᱦᱮᱱ᱾ ᱮᱠᱮᱱ ᱯᱨᱚᱵᱷᱩ ᱡᱤᱥᱩ ᱢᱟᱹᱥᱤ ᱡᱮᱢᱚᱱ ᱵᱟᱲᱟᱭ ᱫᱟᱲᱮᱭᱟᱜ ᱡᱮ ᱟᱢ ᱫᱚᱢ ᱮᱢ ᱠᱮᱫᱟ ᱢᱮᱱᱛᱮ᱾ ᱩᱱᱤ ᱪᱷᱟᱰᱟ ᱠᱟᱛᱮ ᱡᱮᱢᱚᱱ ᱚᱠᱚᱭ ᱦᱚᱸ ᱵᱟᱠᱚ ᱵᱟᱲᱟᱭ ᱫᱟᱲᱮᱭᱟᱜ᱾ ᱱᱚᱰᱮ ᱫᱷᱟᱹᱵᱤᱡ ᱢᱮᱱᱮᱫ ᱠᱟᱱᱟ ᱯᱨᱚᱵᱷᱩ ᱡᱤᱥᱩ ᱢᱟᱹᱥᱤ ᱫᱚ ᱡᱮᱢᱚᱱ ᱟᱢᱟᱜ ᱞᱮᱸᱜᱟ ᱛᱤ ᱦᱚᱸ ᱵᱟᱭ ᱵᱟᱲᱟᱭ ᱫᱟᱲᱮᱭᱟᱜ ᱡᱮ ᱟᱢᱮᱢ ᱮᱢ ᱠᱮᱫᱟ ᱢᱮᱱᱛᱮ᱾ ᱛᱚ ᱚᱱᱟ ᱨᱮᱭᱟᱜ ᱯᱨᱚᱛᱤᱯᱷᱚᱞ ᱫᱚ, ᱚᱱᱟ ᱨᱮᱭᱟᱜ ᱠᱩᱲᱟᱹᱭ ᱫᱚ ᱯᱨᱚᱵᱷᱩ ᱡᱤᱥᱩ ᱢᱟᱹᱥᱤ ᱡᱟᱹᱨᱩᱲ ᱜᱮ ᱮᱢᱟᱢᱟ᱾ ᱟᱨ ᱡᱩᱫᱤ ᱟᱢᱮᱢ ᱮᱢᱮᱫ ᱠᱟᱱ ᱠᱷᱟᱱ ᱮᱠᱮᱱ ᱦᱚᱲ ᱴᱷᱮᱱ ᱧᱮᱞ ᱦᱚᱪᱚ ᱞᱟᱹᱜᱤᱫ ᱵᱟᱝᱢᱟᱧ ᱮᱢ ᱠᱮᱫᱟ, ᱥᱮ ᱦᱚᱲ ᱴᱷᱮᱱ ᱩᱫᱩᱜᱚᱜ ᱞᱟᱹᱜᱤᱫ, ᱦᱚᱲ ᱴᱷᱮᱱ ᱮᱠᱮᱱ ᱥᱟᱨᱦᱟᱣ ᱧᱟᱢ ᱞᱟᱹᱜᱤᱫ ᱡᱩᱫᱤᱢ ᱮᱢᱮᱫ ᱠᱟᱱ ᱠᱷᱟᱡ, ᱥᱮ ᱟᱢᱟᱜ ᱢᱚᱱ ᱱᱚᱣᱟᱭ ᱢᱮᱱᱮᱫ ᱠᱟᱱ ᱠᱷᱟᱡ ᱡᱮ ᱤᱧ ᱡᱟᱹᱥᱛᱤᱧ ᱮᱢ ᱞᱮᱠᱷᱟᱡ ᱦᱚᱲ ᱠᱚ ᱢᱟᱱᱚᱛ ᱤᱧᱟᱹ, ᱦᱚᱲ ᱠᱚ ᱥᱟᱨᱦᱟᱣ ᱤᱧᱟᱹ, ᱦᱮᱸ ᱮᱢ ᱫᱟᱭ, ᱟᱹᱰᱤ ᱢᱚᱡᱽ ᱦᱚᱲ ᱠᱟᱱᱟᱭ, ᱥᱮ ᱠᱟᱡᱟᱠ ᱮ ᱮᱢᱚᱜ ᱠᱟᱱᱟ, ᱚᱱᱠᱟ ᱠᱚ ᱥᱟᱨᱦᱟᱣ ᱤᱧᱟᱹ, ᱟᱹᱰᱤ ᱢᱚᱡᱽ ᱜᱮᱭᱟᱭ᱾ ᱛᱚ ᱱᱚᱣᱟ ᱠᱚ ᱦᱩᱫᱤᱥ ᱠᱟᱛᱮ ᱡᱩᱫᱤ ᱟᱢᱮᱢ ᱮᱢᱚᱜ ᱠᱟᱱ ᱠᱷᱟᱡ, ᱟᱢᱟᱜ ᱮᱢᱚᱜ ᱫᱚ ᱵᱮᱠᱟᱨ ᱜᱮᱛᱟᱢᱟ, ᱚᱱᱟ ᱵᱚᱫᱚᱞ ᱫᱚ ᱮᱢ ᱜᱮ ᱟᱞᱚᱢ ᱮᱢᱚᱜᱼᱟ᱾ ᱱᱚᱣᱟ ᱫᱚ ᱥᱟᱯᱷᱟ ᱥᱟᱹᱯᱷᱤᱧ ᱞᱟᱹᱭ ᱠᱞᱤᱭᱟᱨᱮᱫ ᱠᱟᱱᱟ᱾ ᱡᱩᱫᱤ ᱚᱱᱟ ᱠᱚ ᱟᱢᱟᱜ ᱢᱚᱱᱮ ᱦᱩᱫᱤᱥᱮᱫ ᱠᱟᱱ ᱠᱷᱟᱡ, ᱛᱚᱵᱮ ᱠᱷᱟᱡ ᱫᱚ ᱮᱢᱚᱜ ᱜᱮ ᱵᱚᱱᱫᱚᱭ ᱢᱮ, ᱟᱞᱚᱢ ᱮᱢᱚᱜᱼᱟ, ᱚᱱᱟᱜᱮ ᱴᱷᱤᱠᱟ᱾ ᱪᱮᱫᱟᱜ ᱡᱮ ᱮᱢ ᱠᱟᱛᱮ ᱦᱚᱸ ᱟᱢᱟᱜ ᱵᱮᱠᱟᱨ ᱜᱮᱛᱟᱢᱟ, ᱚᱱᱟ ᱨᱮᱭᱟᱜ ᱯᱨᱚᱛᱤᱯᱷᱚᱞ ᱚᱠᱟᱴᱟᱜ ᱫᱚ ᱠᱩᱲᱟᱹᱭ ᱫᱚ ᱤᱥᱚᱨ ᱥᱮᱫ ᱠᱷᱚᱱ ᱵᱟᱢ ᱧᱟᱢᱟ, ᱮᱠᱮᱱ ᱦᱚᱲ ᱴᱷᱮᱡ ᱠᱷᱚᱡ ᱜᱮᱢ ᱧᱟᱢᱟ ᱡᱮ ᱟᱢ ᱫᱚᱭ ᱮᱢ ᱠᱮᱫᱟ ᱢᱮᱱᱛᱮ᱾ ᱢᱮᱱᱠᱷᱟᱱ ᱤᱥᱚᱨ ᱥᱟᱢᱟᱝ ᱨᱮ ᱱᱚᱣᱟ ᱫᱚ ᱴᱷᱤᱠ ᱫᱚ ᱵᱟᱝ ᱠᱟᱱᱟ, ᱢᱟᱱᱮ ᱞᱮᱠ ᱫᱚ ᱵᱟᱝ ᱠᱟᱱᱟ, ᱵᱮᱞᱮᱠ ᱞᱮᱠᱟ ᱫᱷᱟᱨᱟᱛᱮ ᱟᱢᱮᱢ ᱮᱢ ᱮᱫᱟ ᱢᱮᱱᱛᱮ ᱤᱥᱚᱨ ᱫᱚ ᱱᱚᱣᱟᱭ ᱥᱟᱹᱵᱤᱛ ᱦᱚᱪᱚᱭᱮᱫ ᱠᱟᱱᱟ᱾ ᱚᱱᱟᱛᱮ ᱡᱟᱦᱟᱸ ᱛᱤᱱᱟᱹᱜ ᱜᱮ ᱡᱩᱫᱤ ᱟᱢᱮᱢ ᱮᱢᱮᱫ ᱠᱟᱱ ᱠᱷᱟᱡ ᱥᱮ ᱟᱢᱟᱜ ᱢᱚᱱᱮ ᱢᱮᱱᱮᱫ ᱠᱟᱱ ᱠᱷᱟᱡ ᱡᱮᱧ ᱮᱢᱚᱜᱼᱟ ᱢᱮᱱᱛᱮ ᱫᱟᱱ, ᱛᱚ ᱱᱚᱝᱠᱟ ᱮᱢ ᱢᱮ ᱡᱮᱢᱚᱱ ᱪᱤᱞᱤ ᱦᱚᱸ ᱵᱟᱠᱚ ᱵᱟᱲᱟᱭ ᱫᱟᱲᱮᱭᱟᱜ, ᱟᱨ ᱥᱟᱶᱛᱮ ᱟᱢᱟᱜ ᱞᱮᱸᱜᱟ ᱛᱤ ᱦᱚᱸ ᱡᱮᱢᱚᱱ ᱵᱟᱭ ᱵᱟᱲᱟᱭ ᱫᱟᱲᱮᱭᱟᱜ, ᱚᱱᱠᱟ ᱮᱢ ᱢᱮ᱾ ᱛᱚ ᱚᱱᱠᱟᱢ ᱮᱢ ᱠᱷᱟᱱ ᱫᱚ ᱡᱟᱹᱨᱩᱲ ᱜᱮ ᱤᱥᱚᱨ ᱚᱱᱟ ᱨᱮᱭᱟᱜ ᱯᱨᱚᱛᱤᱯᱷᱚᱞ, ᱚᱱᱟ ᱨᱮᱭᱟᱜ ᱠᱩᱲᱟᱹᱭ ᱫᱚ ᱡᱟᱹᱨᱩᱲ ᱜᱮ ᱢᱚᱡᱟᱜ ᱮᱢᱟ ᱨᱩᱣᱟᱹᱲ ᱟᱢᱟ᱾ ᱟᱨ ᱤᱱᱟᱹ ᱥᱟᱶ ᱥᱟᱶ ᱛᱮᱵᱚᱱ ᱧᱮᱞᱟ ᱫᱟᱱ᱾ ᱫᱟᱱ ᱫᱚ ᱟᱭᱢᱟ ᱞᱮᱠᱟ ᱵᱚᱱ ᱢᱮᱱ ᱫᱟᱲᱮᱭᱟᱜᱼᱟ, ᱟᱭᱢᱟ ᱞᱮᱠᱟ ᱵᱚᱱ ᱦᱩᱫᱤᱥ ᱫᱟᱲᱮ ᱠᱮᱭᱟ ᱫᱟᱱ ᱫᱚ᱾ ᱡᱮᱱᱮᱵᱟ ᱫᱟᱱ ᱫᱚ ᱮᱠᱮᱱ ᱢᱤᱫᱴᱮᱡ ᱡᱚᱛᱚ ᱨᱮᱭᱟᱜ ᱜᱩᱴ ᱥᱚᱵᱫᱚ ᱠᱟᱱᱟ᱾ ᱡᱮᱱᱮᱵᱟ ᱡᱟᱦᱟᱸᱭ ᱵᱷᱤᱠᱟᱹᱨᱤ ᱡᱩᱫᱤᱢ ᱮᱢᱟᱭ ᱠᱷᱟᱱ 500 ᱴᱟᱠᱟ, 100 ᱴᱟᱠᱟ, ᱚᱱᱟ ᱦᱚᱸ ᱢᱤᱫᱴᱮᱱ ᱫᱟᱱ ᱡᱤᱱᱤᱥ ᱠᱟᱱ ᱜᱮᱭᱟ᱾ ᱡᱟᱦᱟᱸᱭ ᱯᱟᱥᱴᱚᱨ ᱡᱩᱫᱤᱢ ᱮᱢᱟᱭ ᱠᱷᱟᱱ 500 ᱴᱟᱠᱟ, 600 ᱴᱟᱠᱟ, 200 ᱴᱟᱠᱟ, 100 ᱴᱟᱠᱟ, 50 ᱴᱟᱠᱟ, ᱚᱱᱟ ᱦᱚᱸ ᱢᱤᱫᱴᱮᱱ ᱫᱟᱱ ᱡᱤᱱᱤᱥ ᱠᱟᱱ ᱜᱮᱭᱟ᱾ ᱟᱢ ᱡᱩᱫᱤ ᱦᱚᱥᱯᱤᱴᱟᱞ ᱨᱮ ᱡᱟᱦᱟᱸᱭ ᱯᱚᱭᱥᱟ ᱵᱟᱹᱱᱩᱜ ᱛᱟᱠᱚᱣᱟ ᱮᱞᱟᱡᱽ ᱞᱟᱹᱜᱤᱫ, ᱰᱟᱠᱴᱚᱨ ᱴᱷᱮᱱ ᱨᱟᱱ ᱠᱤᱨᱤᱧ ᱞᱟᱹᱜᱤᱫ, ᱩᱱᱠᱩᱢ ᱜᱚᱲᱚ ᱟᱠᱚ ᱠᱷᱟᱡ, ᱚᱱᱟ ᱦᱚᱸ ᱢᱤᱫᱴᱮᱱ ᱫᱟᱱ ᱠᱟᱱ ᱜᱮᱭᱟ᱾ ᱢᱚᱛᱞᱚᱵ ᱡᱟᱦᱟᱱᱟᱜ ᱡᱤᱱᱤᱥ ᱟᱢ ᱮᱢ ᱠᱟᱛᱮ ᱵᱟᱢ ᱠᱷᱚᱡᱽ ᱨᱩᱣᱟᱹᱲᱟ, ᱚᱱᱟ ᱫᱚ ᱫᱟᱱ ᱠᱟᱱᱟ᱾ ᱡᱟᱦᱟᱱᱟᱜ ᱡᱤᱱᱤᱥ ᱟᱢ ᱮᱢ ᱠᱟᱛᱮ ᱵᱟᱢ ᱠᱷᱚᱡᱽ ᱨᱩᱣᱟᱹᱲᱚᱜᱼᱟ, ᱚᱱᱟ ᱫᱚ ᱫᱟᱱ ᱨᱮ ᱦᱤᱥᱟᱹᱵ ᱧᱟᱢᱚᱜ ᱠᱟᱱᱟ, ᱡᱮ ᱟᱢ ᱫᱟᱱ ᱠᱮᱫᱟᱢ ᱢᱮᱱᱛᱮ᱾ ᱛᱚ ᱟᱭᱢᱟ ᱞᱮᱠᱟᱜᱮ ᱡᱮᱱᱮᱵᱟ ᱟᱭᱢᱟ ᱦᱚᱲ ᱨᱮᱸᱜᱮᱡ ᱚᱨᱮᱡ ᱠᱚ ᱢᱮᱱᱟᱜ ᱠᱚᱣᱟ, ᱩᱱᱠᱩ ᱠᱚ ᱡᱩᱫᱤᱢ ᱮᱢᱟ ᱠᱚ ᱠᱟᱱᱟ, ᱜᱚᱲᱚ ᱟᱠᱚ ᱠᱟᱱᱟᱢ, ᱚᱱᱟ ᱦᱚᱸ ᱢᱤᱫᱴᱮᱱ ᱫᱟᱱ ᱠᱟᱱ ᱜᱮᱭᱟ᱾ ᱛᱚ ᱫᱟᱱ ᱫᱚ ᱟᱭᱢᱟ ᱡᱟᱭᱜᱟ ᱨᱮ ᱟᱢᱮᱢ ᱵᱮᱵᱚᱦᱟᱨ ᱫᱟᱲᱮᱭᱟᱜᱼᱟ, ᱟᱭᱢᱟ ᱡᱟᱭᱜᱟ ᱨᱮ ᱟᱢᱮᱢ ᱮᱢ ᱫᱟᱲᱮᱭᱟᱜᱼᱟ᱾ ᱢᱮᱱᱠᱷᱟᱱ ᱮᱢᱚᱜ ᱨᱮᱭᱟᱜ ᱛᱟᱹᱨᱤᱠᱟ ᱫᱚ ᱱᱚᱣᱟ ᱠᱟᱱᱟ ᱡᱮ ᱪᱤᱞᱤ ᱦᱚᱸ ᱡᱮᱢᱚᱱ ᱵᱟᱠᱚ ᱵᱟᱲᱟᱭ ᱛᱤᱭᱳᱜ᱾ ᱟᱨ ᱱᱚᱰᱮ ᱫᱷᱟᱹᱵᱤᱡ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ ᱡᱮᱢᱚᱱ ᱟᱢᱟᱜ ᱞᱮᱸᱜᱟ ᱛᱤ ᱦᱚᱸ ᱵᱟᱭ ᱵᱟᱲᱟᱭ ᱛᱤᱭᱳᱜ ᱡᱮ ᱟᱢ ᱫᱚ ᱫᱟᱱᱮᱢ ᱮᱢ ᱠᱮᱫᱟ ᱢᱮᱱᱛᱮ᱾ ᱱᱤᱭᱟᱹ ᱠᱚ ᱚᱠᱛᱮ ᱨᱮᱵᱚᱱ ᱧᱮᱞᱟ ᱱᱤᱛᱚᱜ ᱥᱳᱥᱟᱞ ᱢᱤᱰᱤᱭᱟ ᱠᱚᱨᱮ ᱵᱟᱹᱲᱛᱤ ᱜᱮ ᱵᱟᱹᱲᱛᱤ ᱤᱭᱩᱴᱩᱵᱽ, ᱯᱷᱮᱥᱵᱩᱠ ᱨᱮ ᱵᱷᱤᱰᱤᱭᱳ ᱠᱚᱵᱚᱱ ᱧᱮᱞ ᱵᱟᱲᱟᱭᱟ ᱡᱮ ᱱᱩᱭ ᱫᱚ ᱦᱟᱹᱱᱤ ᱮᱢᱟᱭ ᱠᱟᱱᱟ, ᱦᱟᱹᱱᱤ ᱜᱚᱲᱚᱣᱟᱭ ᱠᱟᱱᱟ, ᱦᱟᱹᱱᱤ ᱜᱚᱲᱚᱣᱟᱭ ᱠᱟᱱᱟ, ᱱᱚᱝᱠᱟᱱᱟᱜ ᱵᱷᱤᱰᱤᱭᱳ ᱠᱚ ᱵᱮᱱᱟᱣ ᱵᱟᱲᱟᱭᱮᱫᱟ᱾ ᱱᱚᱣᱟ ᱠᱚᱨᱮ ᱫᱚ ᱡᱤᱥᱩ ᱢᱟᱹᱥᱤ ᱫᱚ ᱡᱟᱦᱟᱱ ᱤᱱᱴᱟᱨᱮᱥᱴ ᱫᱚ ᱵᱟᱹᱱᱩᱜ ᱛᱟᱭᱟ᱾ ᱡᱮ ᱤᱧ ᱦᱚᱸ ᱚᱱᱠᱟᱱᱟᱜ ᱵᱷᱤᱰᱤᱭᱳᱧ ᱧᱮᱞ ᱵᱟᱲᱟ ᱟᱠᱟᱫᱼᱟ, ᱡᱟᱦᱟᱸᱭ ᱫᱚ ᱮᱢᱚᱜ ᱦᱚᱲ ᱢᱮᱱᱟᱜ ᱠᱚᱣᱟ, ᱚᱱᱠᱟᱜᱮ ᱨᱮᱸᱜᱮᱡ ᱚᱨᱮᱡ ᱦᱚᱲ ᱠᱚ ᱮᱢᱟ ᱠᱚ ᱠᱟᱱᱟ, ᱟᱨ ᱤᱱᱟᱹ ᱥᱟᱶ ᱥᱟᱶᱛᱮ ᱟᱠᱚᱣᱟᱜ ᱵᱷᱤᱰᱤᱭᱳ ᱠᱚ ᱵᱮᱱᱟᱣᱮᱫ ᱠᱟᱱᱟ, ᱟᱨ ᱚᱱᱟ ᱵᱷᱤᱰᱤᱭᱳ ᱨᱮ ᱟᱵᱚ ᱵᱚᱱ ᱧᱮᱞ ᱞᱮᱠᱷᱟᱡ 2 ᱞᱟᱠᱷ, 3 ᱞᱟᱠᱷ ᱵᱷᱤᱭᱩᱥ ᱦᱤᱡᱩᱜ ᱠᱟᱱᱟ, ᱚᱱᱟ ᱠᱷᱚᱡ ᱩᱱᱠᱩ ᱯᱚᱭᱥᱟ ᱠᱚ ᱤᱱᱠᱟᱢᱮᱫ ᱠᱟᱱᱟ᱾ ᱱᱚᱣᱟ ᱫᱷᱟᱨᱟ ᱮᱢ ᱫᱚ ᱯᱨᱚᱵᱷᱩ ᱡᱤᱥᱩ ᱢᱟᱹᱥᱤ ᱴᱷᱮᱡ ᱫᱚ ᱟᱹᱰᱤ, ᱢᱟᱱᱮ, ᱟᱹᱰᱤ ᱵᱮᱞᱮᱠ ᱫᱚ ᱪᱮᱫ ᱤᱧ ᱢᱮᱱᱟ, ᱮᱠᱫᱚᱢ ᱵᱮᱞᱮᱠ ᱜᱮᱭᱟ᱾ ᱱᱚᱣᱟ ᱫᱚᱧ ᱢᱮᱱᱟ, ᱟᱠᱚᱣᱟᱜ ᱯᱷᱟᱭᱫᱟ ᱞᱟᱹᱜᱤᱫ ᱮᱴᱟᱜ ᱦᱚᱲ ᱠᱚ ᱜᱚᱲᱚ ᱟᱠᱚ ᱠᱟᱱᱟ, ᱢᱟᱱᱮ ᱱᱤᱡᱮᱨᱟᱜ ᱯᱷᱟᱭᱫᱟ ᱞᱟᱹᱜᱤᱫ ᱟᱢ ᱮᱴᱟᱜ ᱦᱚᱲᱮᱢ ᱜᱚᱲᱚ ᱟᱠᱚ ᱠᱟᱱᱟ, ᱚᱱᱠᱟ ᱫᱚ ᱵᱟᱝ᱾ ᱱᱚᱣᱟ ᱫᱚ ᱡᱤᱥᱩ ᱢᱟᱹᱥᱤ ᱵᱟᱭ ᱠᱩᱥᱤᱭᱟᱜ ᱠᱟᱱᱟ᱾ ᱛᱚ ᱡᱟᱦᱟᱸᱭ ᱡᱩᱫᱤᱢ ᱜᱚᱲᱚᱣᱟᱭ ᱠᱟᱱ ᱠᱷᱟᱡ, ᱡᱮᱢᱚᱱ ᱚᱠᱚᱭ ᱦᱚᱸ ᱵᱟᱠᱚ ᱵᱟᱲᱟᱭ ᱛᱤᱭᱳᱜ᱾ ᱟᱨ ᱢᱤᱫ ᱵᱟᱨ ᱥᱳᱥᱟᱞ ᱢᱤᱰᱤᱭᱟ ᱠᱚᱨᱮ ᱵᱚᱱ ᱧᱮᱞᱟ, ᱚᱱᱟ ᱢᱟ ᱡᱚᱛᱚ ᱦᱚᱲ ᱠᱚ ᱵᱟᱲᱟᱭ ᱠᱟᱱᱟ, ᱜᱚᱴᱟ ᱫᱷᱟᱹᱨᱛᱤ ᱠᱚ ᱵᱟᱲᱟᱭ ᱠᱟᱱᱟ ᱡᱮ ᱩᱢᱩᱠ ᱫᱚ ᱱᱩᱭᱮ ᱜᱚᱲᱚ ᱟᱫᱮᱭᱟ ᱥᱮ ᱱᱩᱭᱮ ᱮᱢᱟᱫᱮᱭᱟ ᱢᱮᱱᱛᱮ᱾ ᱛᱚ ᱱᱚᱣᱟ ᱠᱚ ᱨᱮᱭᱟᱜ ᱠᱩᱲᱟᱹᱭ ᱫᱚ ᱯᱨᱚᱵᱷᱩ ᱡᱤᱥᱩ ᱢᱟᱹᱥᱤ ᱫᱚ ᱛᱤᱥ ᱦᱚᱸ ᱵᱟᱭ ᱮᱢᱚᱜᱼᱟ᱾ ᱦᱩᱭ ᱫᱟᱲᱮᱭᱟᱜᱼᱟ ᱚᱠᱟᱴᱟᱜ ᱫᱚ ᱠᱚ ᱟᱯᱞᱳᱰᱮᱫ ᱠᱟᱱᱟ ᱵᱷᱤᱰᱤᱭᱳ ᱤᱭᱩᱴᱩᱵᱽ, ᱯᱷᱮᱥᱵᱩᱠ ᱨᱮ, ᱚᱱᱟ ᱠᱚᱨᱮ ᱠᱷᱚᱡ ᱫᱚ ᱩᱱᱠᱩ ᱠᱚ ᱧᱟᱢ ᱮᱫᱟ, ᱯᱚᱭᱥᱟ ᱠᱚ ᱧᱟᱢ ᱮᱫᱟ, ᱢᱮᱱᱠᱷᱟᱱ ᱤᱥᱚᱨ ᱴᱷᱮᱡ ᱠᱷᱚᱡ ᱚᱱᱟ ᱠᱩᱲᱟᱹᱭ ᱚᱠᱟᱴᱟᱜ ᱫᱚ ᱥᱮᱨᱢᱟ ᱨᱟᱡᱽ ᱨᱮᱭᱟᱜ ᱵᱚᱨᱫᱟᱱ, ᱥᱩᱞᱩᱠ, ᱥᱟᱱᱛᱤ, ᱱᱤᱨᱟᱹᱭ, ᱚᱱᱟ ᱠᱚᱫᱚ ᱵᱟᱢ ᱧᱟᱢᱟ ᱛᱤᱥ ᱦᱚᱸ᱾ ᱤᱥᱚᱨ ᱥᱮᱫ ᱠᱷᱚᱱ ᱚᱱᱟ ᱠᱩᱲᱟᱹᱭ ᱫᱚ ᱵᱟᱝ ᱧᱟᱢᱚᱜᱼᱟ᱾ ᱛᱚ ᱩᱱᱠᱩ ᱡᱮ ᱵᱟᱹᱲᱤᱡ ᱠᱚ ᱠᱟᱹᱢᱤᱭᱮᱫ ᱠᱟᱱ, ᱚᱱᱟ ᱫᱚ ᱵᱟᱝ, ᱢᱚᱡᱽ ᱜᱮᱠᱚ ᱠᱟᱹᱢᱤᱭᱮᱫᱟ, ᱨᱮᱸᱜᱮᱡ ᱦᱚᱲ ᱠᱚ ᱜᱚᱲᱚ ᱟᱠᱚ ᱠᱟᱱᱟ, ᱥᱮ ᱚᱱᱠᱟᱱ ᱫᱩᱠᱷᱟᱹᱞᱤ ᱦᱚᱲ ᱠᱚ ᱥᱚᱦᱚᱱᱮᱫ ᱠᱚᱣᱟ, ᱚᱱᱟ ᱠᱚ ᱡᱚᱛᱚ ᱢᱚᱡᱽ ᱜᱮᱭᱟ, ᱢᱮᱱᱠᱷᱟᱱ ᱫᱩᱱᱤᱭᱟᱹ ᱠᱚ ᱥᱚᱫᱚᱨ ᱠᱚ ᱠᱟᱱᱟ ᱡᱮ ᱤᱧ ᱫᱚ ᱱᱚᱣᱟᱧ ᱠᱟᱹᱢᱤ ᱠᱮᱫᱟ, ᱚᱱᱟ ᱵᱟᱝ ᱴᱷᱤᱠᱟ᱾ ᱯᱨᱚᱵᱷᱩ ᱡᱤᱥᱩ ᱢᱟᱥᱤᱭᱟᱜ ᱱᱚᱡᱚᱨ ᱚᱱᱟ ᱵᱟᱝ ᱴᱷᱤᱠᱟ᱾ ᱵᱷᱤᱰᱤᱭᱳ ᱵᱮᱱᱟᱣ ᱠᱟᱛᱮ ᱟᱠᱚ ᱠᱚ ᱟᱯᱞᱳᱰᱮᱫ ᱠᱟᱱᱟ, ᱚᱱᱟ ᱵᱟᱝ ᱴᱷᱤᱠᱟ᱾ ᱡᱤᱥᱩ ᱢᱟᱥᱤᱭᱟᱜ ᱱᱚᱡᱚᱨ ᱨᱮ ᱚᱱᱟ ᱡᱤᱱᱤᱥ ᱵᱟᱝ ᱴᱷᱤᱠᱟ᱾ ᱛᱚ ᱟᱵᱚ ᱛᱤᱱᱟᱹᱜ ᱤᱥᱟᱹᱭ ᱦᱚᱲ ᱢᱮᱱᱟᱜ ᱵᱚᱱᱟ, ᱤᱥᱟᱹᱭ ᱵᱚᱭᱦᱟ ᱠᱚ ᱢᱮᱱᱟᱜ ᱵᱚᱱᱟ, ᱟᱵᱚ ᱮᱱ ᱛᱮᱦᱮᱧ ᱱᱚᱣᱟ ᱥᱟᱸᱫᱮᱥ ᱫᱟᱨᱟᱭᱛᱮ, ᱥᱟᱸᱫᱮᱥ ᱥᱮᱫ ᱞᱮᱠᱟᱛᱮ ᱤᱧ ᱵᱟᱲᱟᱭ ᱦᱚᱪᱚᱭᱮᱫ ᱵᱚᱱᱟ, ᱡᱮᱢᱚᱱ ᱱᱚᱝᱠᱟᱱᱟᱜ ᱠᱟᱹᱢᱤ ᱟᱵᱚ ᱵᱟᱵᱚᱱ ᱠᱟᱹᱢᱤ᱾ ᱡᱟᱦᱟᱸ ᱡᱩᱫᱤᱢ ᱜᱚᱲᱚᱣᱟᱭ ᱠᱟᱱ ᱠᱷᱟᱡ, ᱜᱚᱲᱚᱣᱟᱭ ᱢᱮ, ᱢᱮᱱᱠᱷᱟᱱ ᱡᱮ ᱜᱚᱲᱚᱣᱟᱭ ᱠᱟᱹᱱᱟᱹᱧ ᱢᱮᱱᱛᱮ ᱚᱱᱟ ᱵᱷᱤᱰᱤᱭᱳᱢ ᱨᱮᱠᱚᱨᱰ ᱟᱨ ᱚᱱᱟ ᱵᱷᱤᱰᱤᱭᱳᱢ ᱟᱯᱞᱳᱰ, ᱚᱱᱠᱟ ᱫᱚ ᱴᱷᱤᱠ ᱫᱚ ᱵᱟᱝ ᱠᱟᱱᱟ᱾ ᱟᱨ ᱡᱮ ᱩᱱᱤ ᱜᱚᱲᱚᱣᱟᱭ ᱞᱟᱦᱟᱨᱮ ᱦᱚᱲ ᱠᱚᱢ ᱦᱚᱦᱚ ᱟᱹᱜᱩ ᱡᱟᱣᱨᱟ ᱠᱚ ᱟᱨᱮᱢ ᱜᱚᱲᱚᱣᱟᱭ, ᱚᱱᱠᱟ ᱫᱚ ᱵᱟᱝ ᱠᱟᱱᱟ᱾ ᱫᱟᱱ ᱨᱮ ᱚᱱᱠᱟ ᱫᱚ ᱵᱟᱝ ᱠᱟᱱᱟ ᱡᱮ ᱦᱚᱲ ᱠᱚᱢ ᱵᱟᱲᱟᱭ ᱦᱚᱪᱚ ᱠᱚ ᱡᱮ ᱤᱧ ᱫᱚ ᱱᱩᱭᱤᱧ ᱫᱟᱱᱟᱭ ᱠᱟᱱᱟ ᱢᱮᱱᱛᱮ, ᱥᱮᱧ ᱮᱢᱟᱭ ᱠᱟᱱᱟ ᱢᱮᱱᱛᱮ, ᱥᱮ ᱜᱚᱲᱚᱣᱟᱭ ᱠᱟᱹᱱᱟᱹᱧ ᱢᱮᱱᱛᱮ, ᱚᱱᱠᱟ ᱫᱚ ᱵᱟᱝ ᱠᱟᱱᱟ᱾ ᱚᱱᱟ ᱠᱚᱫᱚ ᱨᱟᱡᱽᱱᱤᱛᱤ, ᱯᱚᱞᱤᱴᱤᱠᱟᱞ ᱯᱟᱨᱴᱤ ᱥᱤᱥᱴᱮᱢ ᱵᱚᱱ ᱢᱮᱱᱟ, ᱡᱮ ᱦᱚᱸᱜᱼᱚᱭ ᱤᱧ ᱜᱚᱲᱚᱜ ᱠᱟᱱᱟ ᱢᱮᱱᱛᱮ᱾ ᱛᱚ ᱯᱨᱚᱵᱷᱩ ᱡᱤᱥᱩ ᱢᱟᱥᱤ ᱫᱚ ᱱᱚᱣᱟ ᱠᱚ ᱵᱤᱞᱠᱩᱞ ᱵᱟᱭ ᱠᱩᱥᱤᱭᱟᱜᱼᱟ᱾ ᱛᱚ ᱚᱱᱟᱛᱮ ᱟᱵᱚᱧ ᱢᱮᱱᱟ, ᱡᱟᱦᱟᱸ ᱡᱩᱫᱤ ᱵᱚᱱ ᱮᱢᱚᱜ ᱠᱟᱱ ᱠᱷᱟᱡ, ᱢᱟᱰ ᱨᱮᱢ ᱫᱟᱱᱮᱫ ᱠᱟᱱ ᱠᱷᱟᱡ ᱦᱚᱸ ᱡᱮᱢᱚᱱ ᱮᱴᱟᱜ ᱦᱚᱲ ᱫᱚ ᱵᱟᱠᱚ ᱵᱟᱲᱟᱭ ᱛᱤᱭᱟᱹᱜ᱾ ᱟᱢ ᱡᱩᱫᱤ ᱡᱟᱦᱟᱸ ᱨᱮᱢ ᱫᱟᱱᱮᱫ ᱠᱟᱱ ᱠᱷᱟᱡ, ᱡᱮᱢᱚᱱ ᱮᱴᱟᱜ ᱦᱚᱲ ᱵᱟᱠᱚ ᱵᱟᱲᱟᱭ ᱛᱤᱭᱟᱹᱜ, ᱟᱢᱟᱜ ᱫᱟᱱ ᱡᱮᱢᱚᱱ ᱜᱩᱯᱛ ᱛᱟᱦᱮᱱ, ᱪᱩᱠᱩᱨ ᱜᱮ ᱛᱟᱦᱮᱱ, ᱮᱠᱮᱱ ᱯᱨᱚᱵᱷᱩ ᱡᱤᱥᱩ ᱢᱟᱥᱤ ᱵᱟᱰᱟᱭ᱾ ᱟᱨ ᱩᱱᱤ ᱵᱟᱰᱟᱭ ᱛᱮᱜᱮ ᱩᱱᱤ ᱥᱮᱫ ᱠᱷᱚᱡ ᱜᱮ ᱟᱢ ᱫᱚ ᱵᱷᱚᱨᱮᱢ ᱧᱟᱢᱟ᱾ ᱟᱨ ᱢᱤᱫᱴᱮᱡ ᱫᱚ ᱱᱚᱣᱟ ᱦᱚᱸ ᱠᱟᱛᱷᱟ ᱠᱟᱱᱟ, ᱵᱚᱞᱮ ᱮᱢᱚᱜ ᱠᱷᱟᱱᱮᱢ ᱮᱱ ᱵᱟᱨ ᱢᱚᱱ ᱛᱮᱫᱚ ᱟᱞᱚᱢ ᱮᱢᱚᱜᱼᱟ, ᱵᱚᱞᱮ ᱢᱤᱫᱴᱮᱡ ᱢᱚᱱ ᱛᱮᱜᱮ ᱮᱢᱚᱜ ᱢᱮ᱾ ᱵᱟᱨ ᱢᱚᱱ ᱛᱮ ᱮᱢᱚᱜ ᱠᱷᱟᱱ ᱱᱚᱣᱟ ᱨᱮᱦᱚᱸ ᱠᱩᱲᱟᱹᱭ ᱫᱚ ᱵᱟᱢ ᱧᱟᱢᱟ ᱤᱥᱚᱨ ᱥᱮᱫ ᱠᱷᱚᱱ᱾ ᱱᱚᱣᱟ ᱦᱚᱸ ᱢᱤᱫᱴᱮᱱ ᱠᱟᱛᱷᱟ ᱠᱟᱱᱟ, ᱟᱵᱚ ᱱᱚᱣᱟ ᱦᱚᱸ ᱥᱟᱥᱛᱚ ᱨᱮᱜᱮ ᱵᱚᱱ ᱧᱟᱢᱟ᱾ ᱛᱚ ᱫᱟᱱ ᱡᱩᱫᱤᱢ ᱮᱢᱚᱜ ᱠᱟᱱ ᱠᱷᱟᱱ ᱫᱚ ᱮᱠᱫᱚᱢ ᱢᱤᱫᱴᱮᱡ ᱢᱚᱱ ᱛᱮᱜᱮ ᱮᱢᱚᱜ ᱡᱟᱹᱨᱩᱲᱟ, ᱢᱤᱫ ᱢᱚᱱ ᱛᱮᱜᱮ ᱮᱢᱚᱜ ᱡᱟᱹᱨᱩᱲᱟ, ᱠᱩᱥᱤ ᱨᱟᱹᱥᱠᱟᱹ ᱮᱠᱫᱚᱢ ᱠᱷᱟᱨᱥᱟᱞᱟ ᱢᱚᱱ ᱛᱮᱜᱮ ᱮᱢᱚᱜ ᱡᱟᱹᱨᱩᱲᱟ᱾ ᱟᱨ ᱡᱩᱫᱤ ᱮᱱ ᱵᱟᱨᱭᱟ ᱢᱚᱱ ᱛᱮᱢ ᱮᱢᱚᱜ ᱠᱷᱟᱡ, ᱥᱮ ᱮᱢᱚᱜ ᱟᱹᱧ ᱥᱮ ᱵᱟᱝ, ᱥᱮ ᱮᱢᱚᱜ ᱠᱟᱹᱱᱟᱹᱧ ᱪᱮᱫ ᱞᱮᱠᱟ ᱦᱩᱭᱩᱜᱼᱟ, ᱢᱟᱱᱮ ᱟᱭᱢᱟ ᱞᱮᱠᱟᱱᱟᱜ ᱦᱩᱫᱤᱥ ᱠᱟᱛᱮ ᱡᱩᱫᱤᱢ ᱮᱢᱚᱜ ᱠᱷᱟᱱ, ᱚᱱᱟ ᱠᱚᱨᱮ ᱫᱚ ᱠᱩᱲᱟᱹᱭ ᱤᱱᱟᱹᱜ ᱜᱮᱨᱮᱱᱴᱤ ᱵᱟᱹᱱᱩᱜᱼᱟ ᱯᱨᱚᱵᱷᱩ ᱡᱤᱥᱩ ᱢᱟᱥᱤ ᱴᱷᱮᱡ ᱠᱷᱚᱱ᱾ ᱛᱚ ᱚᱱᱟᱛᱮ ᱡᱟᱦᱟᱸ ᱛᱤᱨᱮᱜᱮᱢ ᱮᱢᱚᱜ, ᱵᱚᱞᱮ ᱟᱢᱟᱜ ᱫᱟᱱ ᱡᱮᱢᱚᱱ ᱪᱩᱠᱩᱨ ᱜᱮ ᱛᱟᱦᱮᱱ, ᱜᱩᱯᱛ ᱜᱮ ᱛᱟᱦᱮᱱ, ᱡᱮᱢᱚᱱ ᱤᱥᱚᱨ ᱵᱟᱭ ᱧᱮᱞ, ᱟᱨ ᱮᱠᱮᱱ ᱠᱷᱟᱨᱥᱟᱞᱟ ᱢᱚᱱ ᱛᱮ ᱮᱢᱚᱜ ᱢᱮ᱾ ᱛᱚ ᱚᱱᱟ ᱨᱮᱫᱚ ᱯᱨᱚᱵᱷᱩ ᱡᱤᱥᱩ ᱢᱟᱥᱤ ᱵᱟᱹᱲᱛᱤ ᱜᱮ ᱵᱷᱚᱨ ᱢᱟ᱾ ᱟᱨ ᱱᱩᱱᱟᱹᱜ ᱵᱷᱚᱨ ᱢᱟ, ᱵᱚᱞᱮ ᱯᱨᱚᱵᱷᱩ ᱡᱤᱥᱩ ᱢᱟᱥᱤ ᱢᱮᱱᱮᱫ ᱠᱟᱱᱟ, ᱮᱢᱚᱜ ᱢᱮ ᱟᱫᱚᱢ ᱮᱢ ᱚᱪᱚᱜᱼᱟ᱾ ᱟᱨ ᱤᱱᱟᱹ ᱛᱟᱭᱚᱢ ᱦᱟᱱᱛᱮ ᱢᱮᱱᱮᱫ ᱠᱟᱱᱟ, ᱵᱚᱞᱮ ᱱᱩᱱᱟᱹᱜ ᱯᱮᱨᱮᱡ ᱮᱢ ᱚᱪᱚᱜᱼᱟ, ᱵᱚᱞᱮ ᱪᱩᱨᱩ ᱵᱩᱨᱩ ᱠᱷᱟᱪᱟᱣ ᱠᱷᱟᱪᱟᱣ ᱛᱮ ᱮᱢᱟᱢᱟ᱾ ᱛᱚ ᱚᱱᱟᱛᱮ ᱟᱵᱚ ᱵᱚᱱ ᱠᱩᱨᱩᱢᱩᱴᱩᱭᱟ ᱯᱨᱚᱵᱷᱩ ᱡᱤᱥᱩ ᱢᱟᱥᱤᱭᱟᱜ ᱢᱚᱦᱤᱢᱟ ᱦᱩᱭᱩᱜ ᱛᱟᱭ ᱞᱟᱹᱜᱤᱫ, ᱡᱮ ᱮᱴᱟᱜ ᱦᱚᱲ ᱦᱚᱸ ᱜᱚᱲᱚ ᱟᱠᱚ ᱞᱟᱹᱜᱤᱫ, ᱡᱮᱱ ᱟᱵᱚᱣᱟᱜ ᱯᱷᱟᱭᱫᱟ ᱞᱟᱹᱜᱤᱫ ᱫᱚ ᱵᱟᱝ, ᱡᱮ ᱵᱷᱤᱰᱤᱭᱳᱧ ᱨᱮᱠᱚᱨᱰᱟ ᱟᱨ ᱚᱱᱟᱧ ᱟᱯᱞᱳᱰᱟ, ᱚᱱᱟ ᱥᱤᱥᱴᱮᱢ ᱫᱚ ᱵᱟᱝ, ᱢᱮᱱᱠᱷᱟᱱ ᱜᱩᱯᱛᱤᱭᱚ ᱵᱷᱟᱵᱮ ᱛᱚ ᱩᱱᱠᱩ ᱵᱚᱱ ᱜᱚᱲᱚ ᱫᱟᱲᱮᱭᱟᱠᱚᱣᱟ᱾ ᱡᱩᱫᱤ ᱟᱢ ᱴᱷᱮᱱ ᱜᱚᱲᱚ ᱫᱟᱲᱮ ᱨᱮᱭᱟᱜ ᱠᱷᱚᱢᱚᱛᱟ ᱢᱮᱱᱟᱜ ᱠᱷᱟᱱ, ᱟᱢ ᱜᱚᱲᱚ ᱫᱟᱲᱮᱭᱟᱠᱚᱣᱟ᱾ ᱯᱨᱚᱵᱷᱩ ᱡᱤᱥᱩ ᱢᱟᱥᱤ ᱱᱚᱣᱟᱭ ᱢᱮᱱᱮᱫ ᱠᱟᱱᱟ᱾ ᱢᱟᱱᱮ ᱫᱩᱱᱤᱭᱟᱹ ᱨᱮ ᱟᱭᱢᱟ ᱦᱚᱲ ᱢᱮᱱᱟᱜ ᱠᱚᱣᱟ, ᱫᱩᱠ ᱥᱩᱠ, ᱟᱭᱢᱟ ᱰᱷᱮᱨ ᱦᱚᱲ ᱢᱮᱱᱟᱜ ᱠᱚᱣᱟ, ᱫᱩᱠ ᱵᱤᱯᱚᱫ ᱠᱚᱨᱮ ᱠᱚ ᱛᱟᱦᱮᱱ ᱠᱟᱱᱟ, ᱥᱟᱶᱛᱮ ᱟᱵᱚ ᱟᱥᱯᱟᱥ ᱠᱚᱨᱮ ᱦᱚᱸᱠᱚ ᱛᱟᱦᱮᱱ ᱠᱟᱱᱟ, ᱩᱱᱠᱩ ᱠᱚᱦᱚᱸ ᱟᱵᱚ ᱵᱚᱱ ᱜᱚᱲᱚ ᱫᱟᱲᱮᱭᱟᱠᱚᱣᱟ᱾ ᱛᱚ ᱡᱤᱥᱩ ᱢᱟᱹᱥᱤ ᱚᱱᱟᱨᱮ ᱟᱵᱚ ᱡᱟᱹᱨᱩᱲ ᱜᱮ ᱵᱚᱦᱚᱨ ᱵᱚᱱᱟ, ᱡᱟᱹᱨᱩᱲ ᱜᱮ ᱟᱵᱚᱣᱟᱜ ᱡᱤᱭᱚᱱ ᱨᱮ ᱱᱚᱝᱠᱟᱱ ᱥᱩᱞᱩᱠ ᱮ ᱟᱹᱜᱩᱭᱟ, ᱚᱠᱟ ᱫᱚ ᱱᱚᱣᱟ ᱫᱷᱟᱹᱨᱛᱤ ᱨᱮᱭᱟᱜ ᱫᱷᱚᱱ ᱥᱚᱢᱯᱚᱛᱤ ᱛᱮ ᱵᱟᱵᱚᱱ ᱧᱟᱢ ᱫᱟᱲᱮᱭᱟᱜᱼᱟ᱾ ᱚᱱᱠᱟᱱ ᱥᱩᱞᱩᱠ ᱡᱤᱥᱩ ᱢᱟᱹᱥᱤ ᱟᱵᱚᱣᱟᱜ ᱡᱤᱭᱚᱱ ᱨᱮ ᱟᱹᱜᱩᱭᱟ᱾ ᱛᱚ ᱨᱟᱹᱥᱠᱟᱹ ᱨᱮᱭᱟᱜ ᱠᱟᱛᱷᱟ ᱠᱟᱱᱟ, ᱡᱤᱥᱩ ᱢᱟᱹᱥᱤ ᱚᱠᱟ ᱫᱚ ᱥᱮᱨᱢᱟ ᱨᱮᱭᱟᱜ ᱥᱩᱞᱩᱠ, ᱥᱮᱨᱢᱟ ᱨᱮᱭᱟᱜ ᱥᱟᱱᱛᱤ ᱟᱵᱚᱣᱟᱜ ᱡᱤᱭᱚᱱ ᱨᱮ ᱮᱢᱟ᱾ ᱚᱱᱟ ᱥᱩᱞᱩᱠ, ᱚᱱᱟ ᱥᱟᱱᱛᱤ ᱫᱚ ᱱᱚᱣᱟ ᱫᱷᱟᱹᱨᱛᱤ ᱨᱮᱭᱟᱜ ᱴᱟᱠᱟ ᱯᱚᱭᱥᱟ ᱛᱮ, ᱫᱷᱚᱱ ᱫᱚᱞᱚᱛ ᱛᱮ ᱛᱤᱥ ᱦᱚᱸ ᱵᱟᱢ ᱧᱟᱢᱟ᱾ ᱛᱚ ᱵᱟᱹᱲᱛᱤ ᱵᱟᱝ ᱜᱟᱯᱟᱞᱢᱟᱨᱟᱣ ᱠᱟᱛᱮ ᱱᱤᱭᱟᱹ ᱠᱷᱟᱴᱚ ᱜᱟᱯᱟᱞᱢᱟᱨᱟᱣ ᱱᱚᱰᱮ ᱜᱤᱧ ᱢᱩᱪᱟᱹᱫᱮᱫ ᱠᱟᱱᱟ᱾ ᱛᱚ ᱛᱮᱦᱮᱧ ᱱᱚᱣᱟ ᱫᱟᱱ ᱵᱤᱥᱚᱭ ᱛᱮᱵᱚᱱ ᱜᱟᱯᱟᱞᱢᱟᱨᱟᱣ ᱠᱮᱫᱟ, ᱟᱨ ᱟᱯᱮ ᱦᱚᱸ ᱠᱩᱨᱩᱢᱩᱴᱩ ᱛᱟᱵᱚᱱ ᱯᱮ, ᱱᱚᱣᱟ ᱫᱟᱱ ᱵᱤᱥᱚᱭ ᱛᱮ ᱛᱷᱚᱲᱟ ᱜᱟᱱ ᱯᱟᱲᱦᱟᱣ ᱛᱟᱵᱚᱱ ᱯᱮ᱾ ᱞᱟᱹᱭ ᱢᱟ ᱮᱱᱟᱱᱤᱧ ᱞᱟᱹᱭᱟᱫ ᱵᱚᱱᱟ, ᱢᱟᱛᱷᱟᱭ ᱵᱷᱟᱜᱮ ᱥᱚᱢᱵᱟᱫ 6 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱯᱩᱱᱟᱜ ᱠᱟᱹᱞᱤ ᱫᱷᱟᱹᱵᱤᱡ ᱡᱩᱫᱤ ᱯᱮ ᱯᱟᱲᱦᱟᱣ ᱠᱷᱟᱱ, ᱯᱟᱲᱦᱟᱣ ᱛᱟᱵᱚᱱ ᱯᱮ᱾ ᱯᱟᱲᱦᱟᱣ ᱛᱟᱵᱚᱱ ᱯᱮ ᱥᱚᱢᱚᱭ ᱧᱟᱢ ᱠᱟᱛᱮ᱾ ᱟᱯᱮ ᱦᱚᱸ ᱱᱚᱣᱟ ᱵᱤᱥᱚᱭ ᱛᱮ ᱦᱩᱫᱤᱥ ᱪᱤᱱᱛᱟᱹᱭ ᱛᱟᱵᱚᱱ ᱯᱮ ᱡᱮ ᱪᱮᱫ ᱱᱚᱣᱟ ᱠᱟᱛᱷᱟ ᱥᱟᱹᱨᱤ ᱜᱮᱭᱟ ᱥᱮ ᱵᱟᱝ ᱥᱟᱹᱨᱤᱭᱟ᱾ ᱛᱚ ᱴᱷᱤᱠ ᱜᱮᱭᱟ, ᱫᱩᱞᱟᱹᱲᱤᱭᱟᱹ ᱠᱚ, ᱱᱚᱰᱮ ᱜᱟᱯᱟᱞᱢᱟᱨᱟᱣ ᱠᱟᱛᱮ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱮ ᱢᱟᱹᱥᱤ ᱡᱚᱦᱟᱨ ᱤᱧ ᱥᱮᱫ ᱠᱷᱚᱱ, ᱥᱟᱶᱛᱮ ᱱᱮᱦᱚᱨ ᱤᱧ ᱫᱚᱦᱚᱭᱮᱫ ᱠᱟᱱᱟ, ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱛᱚ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱞᱟᱭᱤᱠ, ᱥᱮᱭᱟᱨ, ᱠᱚᱢᱮᱱᱴ ᱡᱟᱹᱨᱩᱲ ᱜᱮ ᱠᱚᱨᱟᱣ ᱛᱟᱵᱚᱱ ᱯᱮ, ᱡᱮᱢᱚᱱ ᱮᱴᱟᱜ ᱦᱚᱲ ᱦᱚᱸ ᱱᱚᱣᱟ ᱥᱟᱸᱫᱮᱥ ᱠᱚ ᱵᱟᱰᱟᱭ ᱫᱟᱲᱮᱭᱟᱜᱼᱟ᱾ ᱱᱤᱭᱟᱹ ᱠᱷᱟᱴᱚ ᱱᱮᱦᱚᱨ ᱤᱧ ᱫᱚᱦᱚᱭᱮᱫ ᱠᱟᱱᱟ ᱟᱯᱮ ᱴᱷᱮᱱ᱾ ᱢᱟ ᱥᱟᱱᱟᱢ ᱠᱚ ᱡᱮ ᱢᱟᱹᱥᱤ ᱡᱚᱦᱟᱨ ᱫᱚᱦᱲᱟ ᱛᱮ᱾